ᱢᱤᱫᱴᱮᱱ ᱩᱰᱟᱹᱱ ᱜᱟᱹᱰᱤ ᱧᱩᱨ ᱮᱱᱟ ᱟᱨ ᱧᱩᱨ ᱠᱟᱛᱮ ᱨᱟᱹᱯᱩᱫ ᱪᱷᱤᱱ ᱪᱷᱟᱹᱛᱩᱨ ᱮᱱᱟ, ᱟᱨ ᱚᱱᱟᱨᱮ ᱡᱟᱦᱟᱸ ᱛᱤᱱᱟᱹᱜ ᱜᱮ ᱦᱚᱲ ᱠᱚ ᱛᱟᱦᱮᱸ ᱠᱟᱱᱟ, ᱡᱟᱦᱟᱸ ᱛᱤᱱᱟᱹᱜ ᱠᱚ ᱫᱮᱡ ᱟᱠᱟᱱ ᱛᱟᱦᱮᱱᱟ, ᱩᱱᱠᱩ ᱫᱚᱠᱚ ᱜᱚᱡ ᱪᱟᱵᱟᱭᱮᱱᱟ᱾ ᱦᱳᱭ, ᱱᱚᱣᱟ ᱫᱚ ᱟᱹᱰᱤ ᱫᱩᱠ ᱠᱷᱚᱵᱚᱨ ᱠᱟᱱ ᱜᱮᱭᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ᱾ ᱟᱨ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱠᱮᱯᱤᱴᱟᱞ ᱠᱟᱱᱟ ᱥᱮ ᱨᱟᱡᱽᱫᱷᱟᱱᱤ ᱠᱟᱱᱟ, ᱚᱸᱰᱮ ᱠᱷᱚᱱᱟᱜ ᱫᱤᱞᱞᱤ ᱠᱚ ᱤᱫᱤᱭᱮᱫ ᱠᱚ ᱛᱟᱦᱮᱱᱟ ᱚᱱᱟ ᱮᱢᱵᱩᱞᱮᱱᱥ ᱛᱮ, ᱡᱟᱦᱟᱸ ᱫᱚ ᱮᱭᱟᱨ ᱮᱢᱵᱩᱞᱮᱱᱥ, ᱩᱰᱟᱹᱱ ᱜᱟᱹᱰᱤ, ᱡᱟᱦᱟᱸ ᱫᱚ ᱮᱢᱵᱩᱞᱮᱱᱥ ᱟᱵᱚ ᱵᱚ ᱧᱮᱞ ᱛᱟᱦᱮᱱᱟ, ᱡᱟᱦᱟᱸ ᱨᱳᱰ ᱛᱮ ᱟᱵᱚ ᱢᱤᱫᱴᱮᱱ ᱦᱟᱥᱯᱟᱛᱟᱞ ᱠᱷᱚᱱ ᱮᱴᱟᱜ ᱦᱟᱥᱯᱟᱛᱟᱞ ᱥᱮ ᱚᱲᱟᱜ ᱠᱷᱚᱱ ᱦᱟᱥᱯᱟᱛᱟᱞ ᱵᱚᱱ ᱤᱫᱤ ᱠᱚ ᱛᱟᱦᱮᱱᱟ, ᱚᱱᱠᱟᱱᱟᱜ ᱜᱮ ᱡᱟᱦᱟᱸ ᱩᱰᱟᱹᱱ ᱜᱟᱹᱰᱤ ᱛᱮᱦᱚᱸ ᱠᱚ ᱤᱫᱤ ᱠᱚ ᱛᱟᱦᱮᱱᱟ, ᱚᱱᱠᱟᱱᱟᱜ ᱮᱢᱵᱩᱞᱮᱱᱥ ᱦᱚᱸ ᱛᱟᱦᱮᱱ ᱛᱟᱦᱮᱱᱟ, ᱡᱟᱦᱟᱸ ᱫᱚ ᱩᱥᱟᱹᱨᱟ ᱛᱮ ᱨᱳᱜᱤ ᱠᱚ ᱤᱫᱤ ᱠᱚᱣᱟ ᱢᱟᱨᱟᱝ ᱦᱚᱥᱯᱤᱴᱟᱞ ᱛᱮ᱾ ᱛᱚ ᱚᱱᱠᱟᱜᱮ ᱨᱟᱸᱪᱤ ᱠᱷᱚᱱᱟᱜ ᱠᱚ ᱤᱫᱤᱭᱮᱫ ᱠᱚ ᱛᱟᱦᱮᱱᱟ ᱫᱤᱞᱞᱤ ᱛᱮ, ᱢᱮᱱᱠᱷᱟᱱ ᱚᱱᱟ ᱩᱰᱟᱹᱱ ᱜᱟᱹᱰᱤ ᱫᱚ, ᱚᱱᱟ ᱮᱭᱟᱨ ᱮᱢᱵᱩᱞᱮᱱᱥ ᱫᱚ ᱛᱟᱞᱟ ᱨᱮᱜᱮ ᱦᱟᱸᱜ ᱚᱱᱟ ᱧᱩᱨᱩᱭᱮᱱᱟ, ᱡᱟᱦᱟᱸ ᱫᱚ ᱪᱟᱛᱨᱟ ᱡᱮᱞᱟ, ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ᱾ ᱚᱱᱟ ᱪᱟᱛᱨᱟ ᱡᱮᱞᱟ ᱨᱮᱜᱮ ᱢᱤᱫ ᱵᱤᱨ ᱢᱮᱱᱟᱜᱼᱟ, ᱵᱤᱨ ᱛᱟᱞᱟᱨᱮ ᱚᱱᱟ ᱧᱩᱨᱩᱭᱮᱱᱟ᱾ ᱟᱨ ᱧᱩᱨᱩᱭᱮᱱ ᱛᱮ ᱟᱹᱰᱤ ᱪᱮᱛᱟᱱ ᱨᱮᱜᱮ ᱛᱟᱦᱮᱸ ᱠᱟᱱᱟ, ᱚᱱᱟ ᱨᱟᱹᱯᱩᱫ ᱪᱷᱤᱱ ᱪᱷᱟᱹᱛᱩᱨ ᱮᱱᱟ, ᱟᱨ ᱚᱱᱟᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱥᱟᱱᱟᱢ ᱠᱚ ᱜᱚᱡ ᱮᱱᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ ᱡᱮ ᱩᱱᱠᱩ ᱵᱟᱧᱪᱟᱣ ᱠᱚ ᱞᱟᱹᱜᱤᱫ ᱠᱚ ᱤᱫᱤᱭᱮᱫ ᱠᱚ ᱛᱟᱦᱮᱱᱟ ᱫᱤᱞᱞᱤ ᱛᱮ, ᱡᱮ ᱩᱱᱠᱩ ᱡᱮᱢᱚᱱ ᱠᱚ ᱵᱟᱧᱪᱟᱜ, ᱩᱱᱠᱩᱣᱟᱜ ᱨᱟᱱ ᱢᱩᱨᱜᱟᱹᱱ ᱵᱮᱥᱛᱮ ᱦᱩᱭᱩᱜᱼᱟ ᱟᱨ ᱩᱱᱠᱩ ᱠᱚ ᱵᱟᱧᱪᱟᱜ᱾ ᱢᱮᱱᱠᱷᱟᱱ ᱪᱮᱫ ᱩᱱᱠᱩᱣᱟᱜ ᱢᱚᱞᱚᱝ ᱨᱮ ᱛᱟᱦᱮᱸ ᱠᱟᱱᱟ ᱡᱮ ᱩᱱᱠᱩᱣᱟᱜ ᱡᱟᱦᱟᱸ ᱮᱭᱟᱨ ᱮᱢᱵᱩᱞᱮᱱᱥ ᱛᱟᱦᱮᱸ ᱠᱟᱱᱟ, ᱚᱱᱟ ᱧᱩᱨᱩᱭᱮᱱᱟ ᱟᱨ ᱧᱩᱨᱩ ᱠᱟᱛᱮ ᱩᱱᱠᱩ ᱥᱟᱱᱟᱢ ᱠᱚ ᱵᱟᱹᱲᱤᱡ ᱮᱱᱟ᱾ ᱛᱚ ᱪᱮᱫ ᱠᱷᱟᱹᱛᱤᱨ ᱛᱮ ᱚᱱᱟ ᱧᱩᱨᱩᱭᱮᱱᱟ? ᱥᱩᱱᱩᱢ ᱪᱟᱵᱟ ᱞᱮᱱᱟ ᱥᱮ ᱟᱨᱦᱚᱸ ᱚᱠᱟ ᱴᱷᱮᱡ ᱵᱟᱹᱲᱤᱡ ᱮᱱᱟ, ᱚᱱᱟ ᱨᱮᱱᱟᱜ ᱫᱚ ᱦᱟᱸᱜ ᱱᱤᱛᱚᱜ ᱫᱷᱟᱹᱵᱤᱡ ᱵᱟᱝ ᱵᱟᱰᱟᱭ ᱠᱟᱱᱟ᱾ ᱛᱚ ᱚᱱᱟ ᱨᱮᱱᱟᱜ ᱡᱟᱸᱪ ᱱᱤᱛᱚᱜ ᱪᱟᱞᱟᱜ ᱠᱟᱱᱟ, ᱤᱱᱵᱷᱮᱥᱴᱤᱜᱮᱥᱚᱱ ᱪᱟᱞᱟᱜ ᱠᱟᱱᱟ᱾ ᱛᱚ ᱚᱱᱟ ᱵᱟᱰᱟᱭᱚᱜ ᱜᱮᱭᱟ ᱦᱟᱸᱜ ᱡᱮ ᱪᱮᱫ ᱠᱷᱟᱹᱛᱤᱨ ᱛᱮ ᱚᱱᱟ ᱮᱭᱟᱨ ᱮᱢᱵᱩᱞᱮᱱᱥ ᱥᱮ ᱩᱰᱟᱹᱱ ᱜᱟᱹᱰᱤ ᱮᱢᱵᱩᱞᱮᱱᱥ ᱚᱱᱟ ᱧᱩᱨ ᱮᱱᱟ᱾ ᱛᱚ ᱱᱚᱣᱟ ᱮᱢᱵᱩᱞᱮᱱᱥ ᱥᱟᱞᱟᱜ ᱛᱮ ᱥᱮ ᱱᱚᱣᱟ ᱮᱭᱟᱨ ᱮᱢᱵᱩᱞᱮᱱᱥ ᱥᱮ ᱩᱰᱟᱹᱱ ᱜᱟᱹᱰᱤ ᱮᱢᱵᱩᱞᱮᱱᱥ ᱥᱟᱞᱟᱜ ᱟᱹᱰᱤᱜᱟᱱ ᱢᱟᱱᱮ ᱫᱤᱥᱟᱹ ᱩᱭᱦᱟᱹᱨ ᱢᱮᱱᱟᱜᱼᱟ, ᱡᱚᱯᱲᱟᱣ ᱢᱮᱱᱟᱜᱼᱟ᱾ ᱟᱨ ᱚᱱᱟ ᱫᱤᱥᱟᱹ ᱩᱭᱦᱟᱹᱨ ᱫᱚ ᱱᱚᱣᱟ ᱠᱟᱱᱟ ᱡᱮ ᱱᱚᱣᱟ ᱮᱭᱟᱨ ᱮᱢᱵᱩᱞᱮᱱᱥ ᱡᱟᱦᱟᱸ ᱛᱟᱦᱮᱸ ᱠᱟᱱᱟ, ᱡᱟᱦᱟᱸ ᱩᱰᱟᱹᱱ ᱜᱟᱹᱰᱤ ᱮᱢᱵᱩᱞᱮᱱᱥ ᱡᱟᱦᱟᱸ ᱛᱟᱦᱮᱸ ᱠᱟᱱᱟ, ᱱᱚᱣᱟ ᱛᱮᱫᱚ ᱟᱵᱚᱨᱮᱱ ᱟᱹᱰᱤ ᱥᱮᱬᱟ ᱥᱮᱬᱟ ᱦᱚᱲ ᱦᱚᱸᱠᱚ ᱫᱮᱡ ᱵᱟᱲᱟᱣ ᱠᱟᱱᱟ ᱟᱨ ᱠᱚ ᱥᱮᱱ ᱵᱟᱲᱟᱣ ᱠᱟᱱᱟ᱾ ᱡᱮᱢᱚᱱ ᱢᱤᱫᱴᱮᱱ ᱫᱚ ᱡᱟᱦᱟᱸᱭ ᱫᱚ ᱡᱷᱟᱲᱠᱷᱚᱸᱰ ᱯᱚᱱᱚᱛ ᱨᱮᱱ ᱞᱟᱦᱟᱛᱮᱱ ᱡᱟᱦᱟᱸᱭ ᱦᱮᱢᱚᱱᱛ ᱥᱚᱨᱮᱱ ᱥᱚᱨᱠᱟᱨ ᱛᱟᱦᱮᱸ ᱠᱟᱱᱟ, ᱚᱱᱟᱨᱮ ᱡᱟᱦᱟᱸᱭ ᱥᱤᱪᱪᱷᱟ ᱢᱚᱱᱛᱨᱤ ᱡᱟᱦᱟᱸᱭ ᱠᱚ ᱵᱮᱱᱟᱣ ᱞᱮᱫᱮᱭᱟ, ᱡᱟᱦᱟᱸᱭ ᱫᱚ ᱡᱚᱜᱚᱱᱱᱟᱛᱷ ᱢᱟᱦᱟᱛᱚ, ᱩᱱᱤ ᱦᱚᱸ ᱱᱚᱣᱟ ᱮᱢᱵᱩᱞᱮᱱᱥ ᱛᱮᱜᱮ, ᱱᱚᱣᱟ ᱩᱰᱟᱹᱱ ᱜᱟᱹᱰᱤ ᱮᱢᱵᱩᱞᱮᱱᱥ ᱛᱮᱜᱮ ᱠᱚ ᱤᱫᱤ ᱞᱮᱫᱮᱭᱟ᱾ ᱪᱮᱱᱱᱟᱭ ᱠᱚ ᱤᱫᱤ ᱞᱮᱫᱮᱭᱟ ᱩᱱᱤ ᱨᱟᱱ ᱚᱪᱚᱜ ᱞᱟᱹᱜᱤᱫ ᱛᱮ, ᱡᱟᱦᱟᱸ ᱯᱷᱮᱯᱲᱟ ᱨᱮ ᱥᱚᱝᱠᱨᱚᱢᱚᱱ ᱡᱟᱦᱟᱸ ᱦᱩᱭ ᱞᱮᱱ ᱛᱟᱭᱟ, ᱩᱱ ᱨᱮᱠᱚ ᱤᱫᱤ ᱞᱮᱫᱮᱭᱟ᱾ ᱱᱚᱣᱟ ᱮᱭᱟᱨ ᱮᱢᱵᱩᱞᱮᱱᱥ ᱛᱮᱜᱮ, ᱱᱚᱣᱟ ᱩᱰᱟᱹᱱ ᱜᱟᱹᱰᱤ ᱮᱢᱵᱩᱞᱮᱱᱥ ᱛᱮᱜᱮ ᱠᱚ ᱤᱫᱤ ᱞᱮᱫᱮᱭᱟ᱾ ᱤᱫᱤ ᱞᱮᱫᱮᱭᱟ ᱨᱟᱱ ᱦᱚᱪᱚ ᱞᱟᱹᱜᱤᱫ ᱛᱮ, ᱡᱟᱦᱟᱸ ᱫᱚ ᱦᱮᱢᱚᱱᱛ ᱥᱚᱨᱮᱱ ᱥᱚᱨᱠᱟᱨ ᱨᱮ ᱥᱤᱪᱪᱷᱟ ᱢᱚᱱᱛᱨᱤ ᱛᱟᱦᱮᱸ ᱠᱟᱱᱟ ᱡᱚᱜᱚᱱᱱᱟᱛᱷ ᱢᱟᱦᱟᱛᱚ᱾ ᱚᱱᱟ ᱛᱟᱭᱚᱢ ᱡᱟᱦᱟᱸᱭ ᱫᱚ ᱥᱚᱛᱭᱟᱱᱚᱱᱫ ᱵᱷᱚᱠᱛᱟ, ᱩᱱᱤ ᱦᱚᱸ ᱢᱚᱱᱛᱨᱤ ᱛᱟᱦᱮᱸ ᱠᱟᱱᱟ ᱦᱮᱢᱚᱱᱛ ᱥᱚᱨᱮᱱ ᱥᱚᱨᱠᱟᱨ ᱨᱮ ᱞᱟᱦᱟ ᱫᱷᱟᱣ᱾ ᱩᱱᱤ ᱦᱚᱸ ᱟᱹᱰᱤ ᱫᱷᱟᱣ ᱨᱟᱱ ᱚᱪᱚᱜ ᱞᱟᱹᱜᱤᱫ ᱮ ᱥᱮᱱ ᱵᱟᱲᱟᱣ ᱠᱟᱱᱟ ᱱᱚᱣᱟ ᱩᱰᱟᱹᱱ ᱜᱟᱹᱰᱤ ᱮᱢᱵᱩᱞᱮᱱᱥ ᱛᱮᱜᱮ, ᱡᱟᱦᱟᱸ ᱫᱚ ᱱᱤᱛᱚᱜ ᱨᱟᱹᱯᱩᱫ ᱠᱟᱛᱮ ᱪᱤᱱ ᱪᱷᱟᱹᱛᱩᱨ ᱠᱟᱛᱮ ᱪᱟᱵᱟᱭᱮᱱᱟ᱾ ᱟᱨ ᱮᱴᱟᱜ ᱠᱟᱹᱢᱤ ᱨᱮ ᱞᱟᱹᱜᱤᱫ ᱛᱮᱦᱚᱸ ᱩᱱᱤ ᱟᱹᱰᱤ ᱫᱷᱟᱣ ᱮ ᱥᱮᱱ ᱵᱟᱲᱟᱣ ᱠᱟᱱᱟ ᱚᱱᱟ ᱮᱢᱵᱩᱞᱮᱱᱥ ᱛᱮᱜᱮ, ᱥᱮ ᱚᱱᱟ ᱩᱰᱟᱹᱱ ᱜᱟᱹᱰᱤ ᱮᱢᱵᱩᱞᱮᱱᱥ ᱛᱮᱜᱮ᱾ ᱟᱨ ᱩᱱᱤ ᱥᱟᱶᱛᱮ ᱡᱟᱦᱟᱸᱭ ᱫᱚ ᱦᱟᱯᱷᱤᱡᱩᱞ ᱦᱟᱥᱟᱱ, ᱦᱟᱯᱷᱤᱡᱩᱞ ᱦᱟᱥᱟᱱ ᱢᱟ ᱱᱤᱛ ᱦᱚᱸ ᱢᱚᱱᱛᱨᱤ ᱠᱟᱱ ᱜᱮᱭᱟᱭ, ᱦᱮᱸ, ᱡᱷᱟᱲᱠᱷᱚᱸᱰ ᱥᱚᱨᱠᱟᱨ ᱨᱮ, ᱟᱨ ᱱᱚᱣᱟ ᱠᱷᱚᱱ ᱞᱟᱦᱟ ᱦᱚᱸ ᱢᱚᱱᱛᱨᱤ ᱛᱟᱦᱮᱸ ᱠᱟᱱᱟ, ᱡᱟᱦᱟᱸ ᱫᱚ ᱢᱚᱫᱷᱩᱯᱩᱨ ᱠᱷᱚᱱᱟᱜ ᱵᱤᱫᱷᱟᱭᱚᱠ ᱠᱟᱱᱟᱭ, ᱡᱟᱦᱟᱸᱭ ᱫᱚ ᱦᱟᱸᱜ ᱦᱟᱡᱤ ᱦᱩᱥᱮᱱ ᱟᱱᱥᱟᱨᱤ ᱨᱮᱱ ᱠᱚᱲᱟ ᱦᱟᱯᱷᱤᱡᱩᱞ ᱦᱟᱥᱟᱱ᱾ ᱩᱱᱤ ᱦᱚᱸ ᱟᱹᱰᱤ ᱫᱷᱟᱣ ᱱᱚᱣᱟᱛᱮ ᱥᱮᱱ ᱵᱟᱲᱟᱣ ᱠᱟᱱᱟ᱾ ᱟᱨ ᱢᱤᱫ ᱫᱷᱟᱣ ᱡᱚᱠᱷᱚᱱ ᱩᱱᱤᱭᱟᱜ ᱢᱟᱱᱮ ᱵᱟᱹᱲᱤᱡ ᱦᱟᱞᱚᱛ ᱦᱩᱭ ᱞᱮᱱ ᱛᱟᱭᱟ, ᱩᱱᱤᱭᱟᱜ ᱦᱚᱲᱢᱚ ᱚᱥᱩᱠ ᱞᱮᱱᱟ, ᱩᱱᱨᱮ ᱱᱚᱣᱟ ᱮᱭᱟᱨ ᱮᱢᱵᱩᱞᱮᱱᱥ ᱛᱮᱜᱮ, ᱱᱚᱣᱟ ᱩᱰᱟᱹᱱ ᱜᱟᱹᱰᱤ ᱮᱢᱵᱩᱞᱮᱱᱥ ᱛᱮᱜᱮ ᱩᱱᱤ ᱨᱟᱱ ᱦᱚᱪᱚᱜ ᱞᱟᱹᱜᱤᱫ ᱮ ᱪᱟᱞᱟᱣ ᱞᱮᱱᱟ᱾ ᱛᱚ ᱱᱚᱜᱼᱚ ᱱᱚᱝᱠᱟ ᱱᱚᱣᱟ ᱮᱢᱵᱩᱞᱮᱱᱥ ᱥᱟᱞᱟᱜ ᱟᱹᱰᱤᱜᱟᱱ ᱫᱤᱥᱟᱹ ᱩᱭᱦᱟᱹᱨ ᱡᱚᱯᱲᱟᱣ ᱢᱮᱱᱟᱜᱼᱟ, ᱡᱮ ᱱᱚᱣᱟ ᱮᱢᱵᱩᱞᱮᱱᱥ ᱛᱮ ᱟᱹᱰᱤᱜᱟᱱ ᱟᱵᱚᱨᱮᱱ ᱞᱟᱹᱴᱩ ᱞᱟᱹᱴᱩ ᱢᱚᱱᱛᱨᱤ ᱠᱚᱦᱚᱸ ᱠᱚ ᱥᱮᱱ ᱵᱟᱲᱟᱣ ᱠᱟᱱᱟ᱾ ᱛᱚ ᱟᱹᱰᱤ ᱵᱮᱥ ᱮᱢᱵᱩᱞᱮᱱᱥ ᱜᱮ ᱛᱟᱦᱮᱸ ᱠᱟᱱᱟ, ᱥᱮ ᱵᱮᱥ ᱩᱰᱟᱹᱱ ᱜᱟᱹᱰᱤ ᱜᱮ ᱛᱟᱦᱮᱸ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱜᱮ ᱟᱹᱰᱤ ᱠᱟᱹᱢᱤ ᱨᱮ ᱞᱟᱜᱟᱜ ᱠᱟᱱ ᱛᱟᱦᱮᱱᱟ᱾ ᱢᱮᱱᱠᱷᱟᱱ ᱪᱮᱫ ᱴᱷᱮᱡ ᱪᱤᱠᱟᱹᱭᱮᱱᱟ ᱡᱮ ᱚᱱᱟ ᱧᱩᱨᱩᱱᱟ, ᱧᱩᱨᱩ ᱠᱟᱛᱮ ᱵᱟᱹᱲᱤᱡ ᱮᱱᱟ᱾ ᱛᱚ ᱡᱷᱟᱲᱠᱷᱚᱸᱰ ᱯᱚᱱᱚᱛ ᱞᱟᱹᱜᱤᱫ ᱢᱤᱫᱴᱮᱱ ᱟᱹᱰᱤ ᱢᱟᱨᱟᱝ ᱱᱩᱠᱥᱟᱱ ᱦᱚᱸ ᱠᱟᱱᱟ᱾ ᱟᱨ ᱚᱱᱟ ᱥᱟᱶᱛᱮ ᱡᱩᱫᱤ ᱩᱱᱠᱩ ᱢᱚᱱᱛᱨᱤ ᱡᱟᱦᱟᱸᱭ ᱠᱚ ᱫᱮᱡ ᱵᱟᱲᱟ ᱞᱮᱱᱟ, ᱩᱱᱨᱮ ᱡᱩᱫᱤ ᱟᱨᱦᱚᱸ ᱡᱩᱫᱤ ᱱᱚᱝᱠᱟ ᱡᱩᱫᱤ ᱧᱩᱨᱩ ᱞᱮᱱᱠᱷᱟᱱ, ᱛᱚ ᱟᱨᱦᱚᱸ ᱛᱤᱱᱟᱹᱜ ᱢᱟᱨᱟᱝ ᱫᱩᱠ ᱡᱷᱟᱲᱠᱷᱚᱸᱰ ᱥᱚᱨᱠᱟᱨ ᱞᱟᱹᱜᱤᱫ ᱦᱮᱡ ᱠᱚᱜᱼᱟ ᱡᱮ ᱢᱤᱫᱴᱮᱱ ᱢᱚᱱᱛᱨᱤ ᱵᱟᱹᱲᱤᱡ ᱠᱚᱜᱼᱟ᱾ ᱢᱮᱱᱠᱷᱟᱱ ᱱᱤᱛᱚᱜ ᱦᱚᱸ ᱫᱩᱠ ᱨᱮᱱᱟᱜ ᱠᱟᱛᱷᱟ ᱠᱟᱱ ᱜᱮᱭᱟ ᱡᱮ ᱱᱤᱛᱚᱜ ᱡᱷᱟᱲᱠᱷᱚᱸᱰ ᱯᱚᱱᱚᱛ ᱠᱷᱚᱱ ᱨᱟᱱ ᱚᱪᱚᱜ ᱞᱟᱹᱜᱤᱫ ᱠᱚ ᱥᱮᱱᱚᱜ ᱠᱟᱱ ᱛᱟᱦᱮᱱᱟ ᱫᱤᱞᱞᱤ ᱛᱮ, ᱢᱮᱱᱠᱷᱟᱱ ᱛᱟᱞᱟ ᱨᱮᱜᱮ ᱩᱱᱠᱩ ᱨᱟᱱ ᱪᱮᱫ ᱠᱚ ᱨᱟᱱᱚᱜᱼᱟ, ᱢᱮᱱᱠᱷᱟᱱ ᱩᱱᱠᱩ ᱱᱚᱰᱮ ᱠᱚ ᱵᱟᱹᱲᱤᱡ ᱮᱱᱟ᱾ ᱛᱚ ᱫᱩᱠ ᱫᱚ ᱵᱩᱡᱷᱟᱹᱜ ᱠᱟᱱ ᱜᱮᱭᱟ, ᱢᱮᱱᱠᱷᱟᱱ ᱪᱮᱫᱟᱜ ᱥᱮ ᱩᱱᱠᱩ ᱫᱚ ᱚᱠᱚᱭ ᱦᱚᱸ ᱯᱟᱞᱮ ᱵᱟᱠᱚ ᱵᱟᱲᱟᱭ ᱠᱟᱱ ᱛᱟᱦᱮᱱᱟ, ᱚᱱᱟᱛᱮ ᱡᱟᱹᱥᱛᱤ ᱦᱚᱲ ᱫᱚ ᱯᱟᱞᱮ ᱫᱩᱠ ᱵᱟᱠᱚ ᱥᱚᱫᱚᱨᱮᱜᱼᱟ, ᱡᱟᱹᱥᱛᱤ ᱫᱩᱠ ᱵᱟᱠᱚ ᱵᱩᱡᱷᱟᱹᱣᱮᱜᱼᱟ᱾ ᱢᱮᱱᱠᱷᱟᱱ ᱡᱩᱫᱤ ᱡᱟᱦᱟᱸᱭ ᱵᱟᱰᱟᱭ ᱦᱚᱲ ᱡᱩᱫᱤ ᱱᱚᱣᱟ ᱮᱢᱵᱩᱞᱮᱱᱥ ᱨᱮᱠᱚ ᱫᱮᱡ ᱠᱚᱜ ᱠᱮᱭᱟ ᱥᱮ ᱱᱚᱣᱟ ᱩᱰᱟᱹᱱ ᱜᱟᱹᱰᱤ ᱨᱮᱠᱚ ᱫᱮᱡ ᱠᱚᱜ ᱠᱮᱭᱟ ᱟᱨ ᱡᱩᱫᱤ ᱧᱩᱨᱩ ᱠᱚᱜᱼᱟ, ᱛᱚ ᱯᱟᱞᱮᱱ ᱱᱤᱛᱚᱜ ᱫᱚ ᱡᱷᱟᱲᱠᱷᱚᱸᱰ ᱯᱚᱱᱚᱛ ᱨᱮ ᱟᱹᱰᱤᱜᱟᱱ ᱫᱩᱠ ᱠᱚ ᱢᱟᱱᱟᱣ ᱠᱮᱭᱟ᱾ ᱢᱮᱱᱠᱷᱟᱱ ᱮᱱᱛᱮ ᱨᱮᱦᱚᱸ ᱫᱩᱠ ᱠᱚ ᱢᱟᱱᱟᱣᱮᱫ ᱜᱮᱭᱟ᱾ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸ ᱥᱮ ᱟᱨᱦᱚᱸ ᱡᱟᱦᱟᱸᱭ ᱥᱚᱛᱭᱟᱱᱚᱱᱫ ᱵᱷᱚᱠᱛᱟ ᱠᱟᱱᱟᱭ, ᱪᱟᱛᱨᱟ ᱠᱷᱚᱱᱟᱜ ᱜᱮ ᱩᱱᱤ MLA ᱛᱟᱦᱮᱸ ᱠᱟᱱᱟ, ᱩᱱᱤ ᱦᱚᱸ ᱥᱮ ᱟᱨᱦᱚᱸ ᱡᱟᱦᱟᱸ ᱛᱤᱱᱟᱹᱜ ᱜᱮ ᱢᱚᱱᱛᱨᱤ ᱢᱮᱱᱟᱜ ᱠᱚᱣᱟ ᱥᱮ ᱟᱨᱦᱚᱸ ᱮᱴᱟᱜ ᱞᱤᱰᱟᱨ ᱢᱮᱱᱟᱜ ᱠᱚᱣᱟ ᱥᱮ ᱟᱨ ᱥᱚᱢᱟᱡᱽ ᱥᱩᱥᱟᱹᱨᱤᱭᱟᱹ ᱢᱮᱱᱟᱜ ᱠᱚᱣᱟ, ᱡᱚᱛᱚ ᱜᱮ ᱫᱩᱠ ᱠᱚ ᱥᱚᱫᱚᱨ ᱟᱠᱟᱫᱟ ᱡᱮ ᱟᱹᱰᱤ ᱢᱟᱨᱟᱝ ᱜᱷᱚᱴᱚᱱᱟ ᱜᱮ ᱱᱚᱣᱟ ᱫᱚ ᱠᱟᱱᱟ ᱡᱮ ᱮᱭᱟᱨ ᱮᱢᱵᱩᱞᱮᱱᱥ ᱧᱩᱨ ᱮᱱᱟ, ᱡᱟᱦᱟᱸ ᱫᱚ ᱵᱟᱧᱪᱟᱣ ᱞᱟᱹᱜᱤᱫ ᱠᱚ ᱪᱟᱞᱟᱜ ᱠᱟᱱ ᱛᱟᱦᱮᱸᱫ ᱨᱟᱱ ᱦᱚᱪᱚ ᱞᱟᱹᱜᱤᱫ, ᱢᱮᱱᱠᱷᱟᱱ ᱩᱱᱠᱩᱣᱟᱜ ᱡᱤᱣᱤ ᱰᱟᱦᱟᱨ ᱨᱮᱜᱮ ᱪᱟᱞᱟᱣ ᱮᱱᱟ᱾ ᱛᱚ ᱱᱚᱣᱟ ᱜᱮ ᱠᱷᱚᱵᱚᱨ ᱛᱟᱦᱮᱸ ᱠᱟᱱᱟ ᱡᱮ ᱱᱚᱣᱟ ᱡᱟᱦᱟᱸ ᱩᱰᱟᱹᱱ ᱜᱟᱹᱰᱤ ᱮᱢᱵᱩᱞᱮᱱᱥ ᱡᱟᱦᱟᱸ ᱛᱟᱦᱮᱸ ᱠᱟᱱᱟ, ᱱᱚᱣᱟ ᱥᱟᱞᱟᱜ ᱟᱹᱰᱤᱜᱟᱱ ᱡᱚᱯᱲᱟᱣ ᱢᱮᱱᱟᱜᱼᱟ᱾ ᱱᱩᱠᱩ ᱡᱟᱦᱟᱸᱧ ᱞᱟᱹᱭ ᱠᱮᱫ ᱠᱚᱣᱟ, ᱩᱱᱠᱩ ᱠᱚ ᱢᱚᱱᱛᱨᱤ ᱦᱚᱸ ᱥᱮ ᱩᱱᱠᱩ ᱠᱚ ᱱᱮᱛᱟ ᱦᱚᱸ ᱚᱱᱟ ᱨᱮᱠᱚ ᱫᱮᱡ ᱵᱟᱲᱟᱣ ᱠᱟᱱᱟ ᱟᱨ ᱠᱚ ᱥᱮᱱ ᱵᱟᱲᱟᱣ ᱠᱟᱱᱟ᱾ ᱛᱚ ᱚᱱᱠᱟᱱ ᱮᱢᱵᱩᱞᱮᱱᱥ ᱛᱟᱦᱮᱸ ᱠᱟᱱᱟ, ᱡᱷᱟᱲᱠᱷᱚᱸᱰ ᱯᱚᱱᱚᱛ ᱞᱟᱹᱜᱤᱫ ᱟᱹᱰᱤ ᱠᱟᱹᱢᱤᱭᱟᱱ ᱮᱢᱵᱩᱞᱮᱱᱥ ᱛᱟᱦᱮᱸ ᱠᱟᱱᱟ ᱥᱮ ᱠᱟᱹᱢᱤᱭᱟᱱ ᱩᱰᱟᱹᱱ ᱜᱟᱹᱰᱤ ᱛᱟᱦᱮᱸ ᱠᱟᱱᱟ, ᱢᱮᱱᱠᱷᱟᱱ ᱚᱱᱟ ᱱᱤᱛᱚᱜ ᱟᱨ ᱫᱚ ᱵᱟᱝ ᱛᱟᱦᱮᱱᱟ, ᱱᱚᱣᱟ ᱫᱚ ᱪᱟᱵᱟ ᱩᱛᱟᱹᱨ ᱮᱱᱟ, ᱪᱮᱫᱟᱜ ᱥᱮ ᱪᱷᱤᱱ ᱪᱷᱟᱹᱛᱩᱨ ᱩᱛᱟᱹᱨ ᱮᱱᱟ, ᱚᱱᱟ ᱫᱚ ᱨᱟᱹᱯᱩᱫ ᱠᱟᱛᱮ ᱪᱷᱤᱱ ᱪᱷᱟᱹᱛᱩᱨ ᱩᱛᱟᱹᱨ ᱮᱱᱟ᱾ ᱛᱚ ᱴᱷᱤᱠ ᱜᱮᱭᱟ, ᱱᱤᱭᱟᱹ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾